ᱤᱧ ᱠᱚᱞᱚᱱᱫᱟ ᱢᱟᱹᱡᱷᱤ ᱦᱟᱲᱟᱢ ᱠᱟᱹᱱᱟᱹᱧ᱾ ᱤᱧ ᱦᱚᱯᱚᱱ ᱠᱚ ᱡᱟᱛᱮ ᱚᱞᱪᱤᱠᱤ ᱛᱮ ᱡᱮᱱᱚ ᱥᱮᱬᱟᱭᱟᱠᱚ᱾ ᱡᱚᱦᱟᱨ ᱜᱮ, ᱟᱹᱞᱤᱧ ᱫᱚ ᱫᱚᱥᱚᱜᱨᱟᱢ 4 ᱱᱚᱢᱵᱚᱨ ᱠᱚᱞᱚᱱᱫᱟ ᱢᱟᱹᱡᱷᱤ ᱦᱚᱯᱚᱱ ᱠᱟᱱᱟᱞᱤᱧ᱾ ᱟᱪᱪᱷᱟ, ᱟᱵᱤᱱ ᱵᱤᱱ ᱟᱸᱡᱚᱢ ᱟᱠᱟᱫᱟ ᱡᱮ ᱚᱞᱪᱤᱠᱤ ᱛᱮ ᱯᱟᱲᱦᱟᱣ ᱦᱩᱭᱩᱜ ᱠᱟᱱᱟ? ᱦᱮᱸ, ᱵᱟᱲᱟᱭ ᱜᱮᱭᱟᱞᱤᱧ᱾ ᱵᱟᱲᱟᱭ ᱜᱮᱭᱟᱞᱤᱧ, ᱟᱨ ᱱᱤᱭᱟᱹ ᱫᱚ ᱟᱵᱚᱣᱟᱜ ᱟᱭᱳ ᱟᱲᱟᱝ ᱠᱟᱱᱟ᱾ ᱦᱮᱸ, ᱱᱤᱭᱟᱹ ᱫᱚ ᱫᱚᱨᱠᱟᱨ ᱜᱮ ᱚᱞᱪᱤᱠᱤ ᱯᱟᱲᱦᱟᱣ ᱫᱚ᱾ ᱱᱚᱜᱼᱚᱭ ᱡᱮ ᱚᱞᱪᱤᱠᱤ ᱦᱚᱨᱚᱯ ᱛᱮ ᱯᱟᱲᱦᱟᱣ ᱪᱟᱹᱞᱩᱜ ᱠᱟᱱᱟ, ᱱᱚᱣᱟ ᱨᱮᱱᱟᱜ ᱟᱵᱤᱱᱟᱜ ᱱᱚᱣᱟ ᱟᱛᱳ ᱨᱮ ᱯᱟᱲᱦᱟᱣ ᱠᱚ ᱦᱩᱭᱩᱜ ᱠᱟᱱᱟ? ᱵᱟᱝᱟ, ᱵᱟᱝ ᱦᱩᱭᱩᱜ ᱠᱟᱱᱟ ᱟᱞᱮ ᱴᱚᱞᱟ ᱨᱮᱫᱚ᱾ ᱟᱨ ᱛᱤᱱᱟᱹᱜ ᱚᱲᱟᱜ ᱢᱮᱱᱟᱜᱼᱟ ᱱᱚᱰᱮ? ᱠᱚᱞᱚᱱᱫᱟ ᱨᱮᱫᱚ ᱱᱚ ᱚᱲᱟᱜ ᱢᱮᱱᱟᱜᱼᱟ᱾ ᱟᱪᱪᱷᱟ, 2025 ᱨᱮ 100 ᱵᱚᱪᱷᱚᱨ ᱯᱩᱨᱱᱚᱜ ᱠᱟᱱ ᱛᱟᱵᱚᱱᱟ, ᱱᱚᱣᱟ ᱨᱮ ᱠᱤ ᱥᱮᱬᱟ ᱨᱮᱭᱟᱜ ᱤᱪᱪᱷᱟᱹ ᱢᱮᱱᱟᱜᱼᱟ? ᱢᱮᱱᱟᱜ ᱜᱮᱭᱟ, ᱡᱮᱦᱮᱛᱩ ᱟᱭᱳ ᱟᱲᱟᱝ ᱠᱟᱱ ᱛᱟᱞᱮᱭᱟ, ᱥᱮᱬᱟ ᱞᱟᱹᱜᱤᱫ ᱢᱟ ᱤᱪᱪᱷᱟᱹ ᱢᱟ ᱢᱮᱱᱟᱜ ᱛᱟᱞᱮᱭᱟ, ᱥᱩᱫᱷᱩ ᱤᱭᱟᱹ ᱞᱟᱹᱜᱤᱫ, ᱥᱮᱬᱟ ᱦᱚᱪᱚ ᱞᱟᱹᱜᱤᱫ ᱡᱩᱫᱤ ᱦᱚᱲ ᱠᱚ ᱛᱟᱦᱮᱱ ᱠᱷᱟᱱ, ᱛᱟᱦᱚᱞᱮ ᱟᱹᱰᱤ ᱱᱟᱯᱟᱭᱚᱜᱼᱟ᱾ ᱯᱟᱲᱦᱟᱣ ᱞᱟᱹᱜᱤᱫ ᱢᱟ ᱤᱪᱪᱷᱟᱹ ᱢᱮᱱᱟᱜ ᱛᱟᱞᱮᱭᱟ, ᱚᱲᱟᱜ ᱯᱤᱪᱷᱩ ᱢᱤᱫ ᱦᱚᱲ ᱠᱟᱛᱮᱫ, ᱟᱨ ᱪᱮᱛᱟᱱ ᱠᱷᱚᱱ ᱡᱩᱫᱤ ᱠᱚ ᱯᱨᱚᱥᱤᱠᱠᱷᱚᱱ ᱠᱚ ᱮᱢ ᱠᱚ ᱦᱤᱡᱩᱜᱼᱟ, ᱛᱟᱦᱚᱞᱮ ᱟᱹᱰᱤ ᱱᱟᱯᱟᱭ ᱠᱚᱜᱼᱟ᱾ ᱟᱹᱞᱤᱧᱟᱜ ᱧᱩᱛᱩᱢ ᱫᱚ ᱨᱚᱵᱤᱱ ᱦᱮᱢᱵᱨᱚᱢ, ᱢᱟᱹᱡᱷᱤ ᱵᱟᱵᱟᱣᱟᱜ ᱧᱩᱛᱩᱢ ᱫᱚ ᱜᱳᱯᱟᱞ ᱦᱮᱢᱵᱨᱚᱢ᱾